ᱥᱟᱱᱟᱢ ᱠᱚᱜᱮ ᱡᱚᱦᱟᱨ᱾ ᱟᱨ ᱛᱮᱦᱮᱧ ᱦᱟᱸᱜ ᱟᱹᱰᱤ ᱜᱮ ᱫᱩᱠ ᱨᱮᱱᱟᱜ ᱠᱷᱚᱵᱚᱨ ᱟᱵᱚ ᱠᱚ ᱛᱟᱞᱟᱨᱮ ᱥᱮᱴᱮᱨ ᱟᱠᱟᱱᱟ ᱡᱮ ᱟᱵᱚᱭᱤᱡ ᱥᱤᱪᱪᱷᱟ ᱢᱚᱱᱛᱨᱤ ᱡᱟᱦᱟᱸᱭ ᱛᱟᱦᱮᱸ ᱠᱟᱱ ᱛᱟᱵᱚᱱᱟᱭ ᱨᱟᱢᱫᱟᱥ ᱥᱚᱨᱮᱱ, ᱩᱱᱤ ᱱᱟᱦᱟᱜ ᱟᱵᱚ ᱛᱟᱞᱟᱨᱮ ᱵᱟᱹᱱᱩᱜ ᱮᱭᱟ᱾ ᱛᱚ ᱱᱚᱣᱟ ᱦᱚᱞᱟ ᱯᱟᱨᱚᱢ ᱧᱤᱫᱟᱹ ᱠᱷᱚᱵᱚᱨ ᱟᱸᱡᱚᱢᱮᱱᱟ, ᱪᱮᱛᱟ ᱵᱟᱛᱷᱨᱩᱢᱮ ᱪᱟᱞᱟᱣ ᱞᱮᱱ ᱛᱟᱦᱮᱸᱜᱼᱟ᱾ ᱛᱚ ᱚᱸᱰᱮ ᱜᱮ ᱱᱟᱦᱟᱜ ᱚᱱᱟ ᱦᱟᱫᱥᱟ ᱠᱚ ᱦᱩᱭᱮᱱ ᱛᱮ ᱱᱟᱦᱟᱜ ᱱᱚᱛᱮ ᱛᱚᱛᱠᱟᱥ ᱨᱮ ᱵᱟᱡᱟᱣ ᱞᱮᱱ ᱛᱟᱦᱮᱸᱜᱼᱟ᱾ ᱛᱚ ᱚᱱᱟ ᱵᱟᱡᱟᱣ ᱯᱚᱨᱮ ᱜᱮ ᱱᱟᱦᱟᱜ ᱠᱚ ᱤᱫᱤ ᱠᱮᱫᱮ ᱛᱟᱵᱚᱱᱟ ᱫᱤᱞᱞᱤ ᱱᱟᱦᱟᱜ, ᱚᱱᱟ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱟᱫᱚ ᱚᱸᱰᱮ ᱜᱮ ᱱᱟᱦᱟᱜ ᱠᱷᱚᱵᱚᱨ ᱟᱸᱡᱚᱢᱮᱱᱟ ᱡᱮ ᱱᱤᱛᱚᱜ ᱱᱟᱦᱟᱜ ᱨᱟᱢᱫᱟᱥ ᱥᱚᱨᱮᱱ ᱟᱵᱚ ᱛᱟᱞᱟᱨᱮ ᱵᱟᱹᱱᱩᱜ ᱮᱭᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱡᱟᱦᱟᱸ ᱞᱮᱠᱟ ᱟᱵᱚᱭ ᱥᱟᱯᱳᱨᱴ ᱮᱫ ᱵᱚᱱ ᱛᱟᱦᱮᱸᱜ ᱟᱭ, ᱠᱤᱝᱵᱟ ᱥᱠᱩᱞ ᱦᱩᱭᱩᱜ ᱭᱟ ᱯᱷᱤᱨ ᱠᱚᱞᱮᱡᱽ ᱦᱩᱭᱩᱜ, ᱡᱟᱦᱟᱸ ᱛᱤᱱᱟᱹᱜ ᱜᱮ ᱥᱚᱝᱥᱛᱷᱟ ᱦᱩᱭᱩᱜᱼᱟ, ᱢᱟᱱᱮ ᱡᱚᱛᱚ ᱞᱮᱠᱟᱱ ᱯᱨᱳᱜᱨᱟᱢ ᱨᱮᱜᱮ ᱱᱟᱦᱟᱜ ᱩᱱᱤ ᱫᱚ ᱱᱟᱦᱟᱜ ᱥᱮᱞᱮᱫᱚᱜ ᱠᱟᱱ ᱛᱟᱦᱮᱸᱜ ᱟᱭ᱾ ᱟᱨ ᱡᱮᱢᱚᱱ ᱟᱹᱛᱩ ᱠᱚᱨᱮ ᱦᱚᱸ ᱟᱵᱚ ᱨᱮᱸᱜᱮᱡ ᱦᱚᱲ ᱢᱮᱱᱟᱜ ᱵᱚᱱᱟ, ᱞᱟᱪᱟᱨ ᱦᱚᱲ ᱢᱮᱱᱟᱜ ᱵᱚᱱᱟ, ᱡᱚᱛᱚ ᱞᱮᱠᱟ ᱜᱮ ᱜᱚᱲᱚ ᱥᱚᱯᱚᱦᱚᱫ ᱮ ᱮᱢᱟ ᱵᱚᱱ ᱛᱟᱦᱮᱸᱜ ᱟᱭ᱾ ᱟᱨ ᱠᱤᱝᱵᱟ ᱟᱵᱚ ᱟᱹᱛᱩ ᱠᱚᱨᱮ ᱦᱚᱸ ᱡᱟᱦᱟᱱᱟᱜ ᱜᱮ ᱵᱚᱸᱜᱟ ᱵᱩᱨᱩ ᱠᱚ ᱦᱩᱭᱩᱜᱼᱟ, ᱚᱱᱟ ᱨᱮᱦᱚᱸ ᱟᱡ ᱥᱮᱞᱮᱫᱚᱜ ᱛᱟᱦᱮᱸᱜ ᱟᱭ᱾ ᱟᱨ ᱱᱚᱝᱠᱟ ᱟᱵᱚ ᱦᱚᱸ ᱜᱚᱲᱚ ᱵᱟᱲᱟ ᱵᱚᱱ ᱛᱟᱦᱮᱸᱜ ᱟᱭ ᱡᱮ ᱟᱵᱚ ᱡᱟᱦᱟᱸ ᱛᱤᱱᱟᱹᱜ ᱜᱮ ᱞᱟᱪᱟᱨ ᱦᱚᱲ ᱢᱮᱱᱟᱜ ᱵᱚᱱᱟ ᱟᱨ ᱠᱤᱝᱵᱟ ᱡᱟᱦᱟᱸ ᱛᱤᱱᱟᱹᱜ ᱠᱷᱚᱨᱪᱟ ᱵᱚᱱ ᱵᱟᱵᱚᱱ ᱨᱟᱠᱟᱵ ᱫᱟᱲᱮᱭᱟᱜᱼᱟ ᱵᱚᱸᱜᱟ ᱵᱩᱨᱩ ᱨᱮᱦᱚᱸ, ᱚᱱᱟ ᱵᱟᱠᱷᱨᱟ ᱦᱚᱸ ᱩᱱᱤ ᱱᱟᱦᱟᱜ ᱜᱚᱲᱚ ᱞᱟᱹᱜᱤᱫ ᱥᱟᱶᱛᱮ ᱯᱩᱭᱥᱟᱹ ᱴᱟᱠᱟᱭ ᱮᱢᱚᱜ ᱠᱟᱱ ᱛᱟᱦᱮᱸᱜ ᱟᱭ᱾ ᱛᱚ ᱟᱹᱰᱤ ᱜᱮ ᱱᱟᱯᱟᱭ ᱦᱚᱲᱮ ᱛᱟᱦᱮᱸ ᱠᱟᱱᱟᱭ᱾ ᱟᱨ ᱱᱚᱝᱠᱟᱱ ᱡᱟᱦᱟᱸ ᱞᱮᱠᱟᱭ ᱛᱟᱦᱮᱸ ᱠᱟᱱ ᱛᱟᱵᱚᱱᱟ, ᱟᱹᱰᱤ ᱱᱟᱯᱟᱭ ᱛᱟᱦᱮᱸ ᱠᱟᱱ ᱛᱟᱵᱚᱱᱟᱭ᱾ ᱟᱨ ᱢᱟᱲᱟᱝ ᱫᱚ ᱱᱟᱦᱟᱜ ᱱᱩᱭ ᱫᱚ ᱟᱵᱚᱭᱤᱡ ᱱᱟᱦᱟᱜ ᱵᱤᱫᱷᱟᱭᱚᱠ ᱛᱟᱦᱮᱸ ᱠᱟᱱᱟᱭ ᱜᱷᱟᱴᱥᱤᱞᱟ ᱵᱤᱫᱷᱟᱱ ᱥᱚᱵᱷᱟ ᱨᱤᱱᱤᱡ᱾ ᱟᱨ ᱚᱱᱠᱟ ᱚᱱᱠᱟ ᱛᱮᱜᱮ ᱱᱟᱦᱟᱜ ᱱᱤᱛᱚᱜ ᱱᱟᱦᱟᱜ ᱥᱤᱪᱪᱷᱟ ᱢᱚᱱᱛᱨᱤ ᱛᱟᱵᱚᱱ ᱵᱮᱱᱟᱣ ᱮᱱᱟ ᱱᱟᱦᱟᱜ, ᱟᱡᱟᱜ ᱠᱩᱨᱩᱢᱩᱴᱩ ᱛᱮᱜᱮ, ᱟᱡᱟᱜ ᱫᱟᱲᱮ ᱛᱮᱜᱮ ᱱᱟᱦᱟᱜ᱾ ᱦᱮᱸ, ᱟᱨ ᱟᱵᱚ ᱡᱟᱦᱟᱸ ᱛᱤᱱᱟᱹᱜ ᱜᱮ ᱟᱵᱚ ᱥᱟᱱᱛᱟᱲ ᱢᱮᱱᱟᱜ ᱵᱚᱱᱟ, ᱟᱵᱚ ᱵᱚᱱ ᱥᱟᱯᱳᱨᱴ ᱠᱮᱫᱮᱭᱟ, ᱟᱹᱰᱤ ᱟᱹᱰᱤ ᱵᱚᱱ ᱥᱟᱯᱳᱨᱴ ᱠᱮᱫᱮᱭᱟ᱾ ᱡᱟᱦᱟᱸ ᱛᱤᱱᱟᱹᱜ ᱵᱟᱨ ᱜᱮ ᱟᱵᱚᱣᱟᱜ ᱱᱚᱣᱟ ᱤᱞᱮᱠᱥᱚᱱ ᱨᱮ ᱛᱤᱸᱜᱩᱭᱮᱱ ᱛᱟᱵᱚᱱᱟᱭ, ᱩᱱᱟᱹᱜ ᱵᱟᱨ ᱜᱮ ᱟᱵᱚ ᱵᱚᱱ ᱡᱤᱛᱟᱹᱣ ᱞᱮᱫᱮᱭᱟ, ᱟᱵᱚ ᱱᱩᱭ ᱱᱟᱦᱟᱜ ᱡᱮ ᱢᱮᱢ ᱛᱟᱵᱚᱱ᱾ ᱟᱨ ᱱᱚᱝᱠᱟ ᱫᱩᱠ ᱠᱷᱚᱵᱚᱨ ᱡᱮᱢᱚᱱ ᱟᱨ ᱦᱤᱡᱩᱜ ᱠᱟᱱ ᱟᱵᱚᱨᱮᱱ ᱡᱟᱦᱟᱸᱭ ᱜᱚᱲᱚ ᱵᱚᱱᱟᱭ, ᱭᱟ ᱛᱚ ᱯᱷᱤᱨ ᱱᱮᱛᱟ ᱛᱟᱵᱚᱱ, ᱭᱟ ᱯᱷᱤᱨ ᱢᱚᱱᱛᱨᱤ ᱛᱟᱵᱚᱱ, ᱩᱱᱠᱩ ᱥᱟᱶ ᱱᱚᱝᱠᱟ ᱜᱷᱚᱴᱚᱱᱟ ᱡᱮᱢᱚᱱ ᱟᱞᱚ ᱦᱩᱭᱩᱜ ᱢᱟ ᱦᱚᱴᱟᱛ ᱫᱚ᱾ ᱟᱨ ᱪᱮᱫᱟᱜ ᱥᱮ ᱱᱚᱝᱠᱟᱱ ᱜᱚᱲᱚ ᱦᱚᱲ ᱫᱚ ᱟᱹᱰᱤ ᱠᱷᱩᱵ ᱠᱚᱢ ᱜᱮᱠᱚ ᱧᱟᱢᱚᱜ ᱛᱟᱵᱚᱱᱟ᱾ ᱟᱨ ᱡᱟᱦᱟᱸ ᱞᱮᱠᱟ ᱟᱵᱚᱭ ᱜᱚᱲᱚ ᱟᱵᱚᱱ ᱛᱟᱦᱮᱸᱜᱼᱟ, ᱚᱱᱠᱟ ᱜᱮ ᱢᱟᱱᱮ ᱨᱚᱲ ᱞᱟᱸᱫᱟ ᱦᱚᱸ ᱛᱟᱭ ᱱᱟᱯᱟᱭ ᱜᱮ ᱛᱟᱦᱮᱸ ᱠᱟᱱᱟ᱾ ᱟᱨ ᱡᱟᱦᱟᱸᱭ ᱦᱚᱸ ᱱᱮᱛᱟ ᱵᱟᱨᱮᱛᱮ ᱠᱟᱹᱡ ᱵᱟᱹᱲᱤᱡ ᱚᱱᱠᱟ ᱢᱚᱪᱟ ᱠᱷᱚᱱᱟᱜ ᱦᱚᱸ ᱵᱟᱭ ᱟᱸᱡᱚᱢ ᱟᱠᱟᱱ ᱛᱟᱭᱟ, ᱦᱮᱸ ᱥᱮ᱾ ᱟᱨ ᱡᱟᱦᱟᱸ ᱛᱤᱱᱟᱹᱜ ᱜᱮ ᱢᱮᱱᱟᱭ, ᱟᱹᱰᱤ ᱥᱟᱹᱨᱤ ᱠᱟᱛᱷᱟ ᱜᱮ ᱢᱮᱱᱟᱭ᱾ ᱟᱨ ᱦᱚᱲ ᱫᱚ ᱚᱠᱟ ᱠᱚ ᱞᱮᱠᱟ ᱠᱚ ᱵᱩᱡᱷᱟᱹᱣᱟ, ᱤᱧ ᱫᱚ ᱱᱟᱜ ᱚᱱᱟ ᱫᱚ ᱱᱟᱜ ᱵᱟᱹᱧ ᱵᱟᱲᱟᱭᱟ᱾ ᱟᱨ ᱤᱧ ᱡᱟᱦᱟᱸ ᱛᱤᱱᱟᱹᱜ ᱜᱮ ᱱᱟᱜ ᱟᱡᱟᱜ ᱯᱨᱳᱜᱨᱟᱢ ᱠᱚᱧ ᱮᱴᱮᱱᱰ ᱟᱠᱟᱫᱼᱟ, ᱡᱟᱦᱟᱸ ᱛᱤᱱᱟᱹᱜ ᱜᱤᱧ ᱧᱮᱞ ᱟᱠᱟᱫᱼᱟ ᱱᱟᱜ, ᱚᱱᱟ ᱢᱟ ᱤᱧ ᱢᱟ ᱱᱟᱯᱟᱭ ᱜᱤᱧ ᱵᱩᱡᱷᱟᱹᱣ ᱟᱠᱟᱫᱼᱟ᱾ ᱦᱮᱸ, ᱟᱨ ᱚᱱᱠᱟ ᱢᱟ ᱠᱟᱹᱡ ᱵᱷᱩᱞ ᱵᱷᱟᱞ ᱢᱟ ᱛᱟᱦᱮᱱ ᱜᱮᱭᱟ, ᱟᱫᱚ ᱚᱱᱟ ᱠᱚᱫᱚ ᱱᱤᱛᱚᱜ ᱫᱚ ᱵᱟᱵᱚᱱ ᱧᱮᱞᱟ, ᱪᱮᱫᱟᱜ ᱥᱮ ᱱᱤᱛᱚᱜ ᱱᱟᱦᱟᱜ ᱟᱵᱚ ᱛᱟᱞᱟᱨᱮ ᱩᱱᱤ ᱱᱟᱦᱟᱜ ᱵᱟᱹᱱᱩᱜ ᱟᱠᱟᱫᱮᱭᱟ᱾ ᱟᱨ ᱡᱚᱛᱚ ᱦᱚᱲ ᱵᱚᱱ ᱪᱮᱥᱴᱟᱭᱟ ᱡᱮ ᱩᱱᱤᱭᱟᱜ ᱡᱟᱦᱟᱸ ᱱᱟᱦᱟᱜ ᱟᱛᱢᱟ ᱛᱟᱭ ᱢᱮᱱᱟᱜᱼᱟ, ᱚᱱᱟ ᱥᱟᱱᱛᱤ ᱛᱮ ᱛᱟᱦᱮᱱ ᱢᱟ᱾ ᱦᱮᱸ, ᱟᱨ ᱦᱤᱡᱩᱜ ᱠᱟᱱ ᱥᱚᱢᱚᱭ ᱨᱮ ᱡᱮᱢᱚᱱ ᱱᱚᱝᱠᱟᱱᱤᱡ ᱜᱮ ᱡᱮᱢᱚᱱ ᱟᱵᱚ ᱵᱚᱱ ᱧᱟᱢᱮ ᱢᱟ ᱱᱮᱛᱟ, ᱡᱮ ᱟᱵᱚ ᱜᱚᱲᱚ ᱵᱟᱲᱟ ᱟᱵᱚᱱ ᱢᱟᱭ ᱟᱹᱛᱩ ᱚᱲᱟᱜ ᱨᱮᱦᱚᱸ᱾ ᱟᱨ ᱡᱟᱹᱥᱛᱤ ᱫᱚ ᱟᱨ ᱪᱮᱫ ᱵᱚᱱ ᱢᱮᱱᱟ, ᱛᱚ ᱩᱱᱤ ᱟᱛᱢᱟ ᱵᱮᱥᱛᱮ ᱛᱟᱦᱮᱱ ᱢᱟ, ᱱᱟᱯᱟᱭ ᱛᱮ ᱛᱟᱦᱮᱱ ᱢᱟ᱾ ᱢᱟ ᱮᱱᱠᱷᱟᱱ ᱱᱤᱛᱚᱜ ᱫᱚ ᱱᱚᱰᱮ ᱜᱮᱵᱚᱱ ᱢᱩᱪᱟᱹᱫ ᱮᱫᱟ᱾ ᱡᱚᱦᱟᱨ ᱜᱮ᱾